ᱛᱮᱦᱮᱧ ᱫᱚ ᱮᱞᱟᱪ ᱯᱷᱚᱲᱟᱱ ᱟᱛᱮ ᱦᱚᱛᱚᱫ ᱩᱛᱩ ᱵᱚᱱ ᱤᱥᱤᱱ ᱞᱮᱜᱮ᱾ ᱦᱚᱛᱚᱫ ᱫᱚᱵᱚᱱ ᱪᱷᱩᱞᱟᱹᱣ ᱥᱟᱹᱛ ᱠᱮᱫᱟ ᱟᱨ ᱜᱮᱫ ᱠᱮᱫᱟ ᱵᱚᱱ, ᱥᱟᱶᱛᱮ ᱵᱟᱨᱭᱟ ᱟᱹᱞᱩ ᱵᱚᱱ ᱜᱮᱫ ᱢᱮᱥᱟ ᱟᱠᱟᱫᱟ᱾ ᱟᱹᱨᱩᱵ ᱥᱟᱯᱷᱟ ᱠᱟᱛᱮ ᱱᱚᱣᱟ ᱯᱷᱟᱹᱛᱭᱟᱹ ᱨᱮ ᱫᱟᱜ ᱵᱚᱱ ᱡᱷᱟᱨᱟᱣ ᱦᱚᱪᱚᱭᱮᱫᱟ᱾ ᱠᱚᱲᱦᱟᱭ ᱫᱚ ᱜᱮᱥ ᱨᱮᱵᱚᱱ ᱫᱷᱤᱯᱟᱹᱣ ᱦᱚᱪᱚ ᱟᱠᱟᱫᱟ᱾ ᱥᱩᱱᱩᱢ ᱵᱚᱱ ᱫᱩᱞᱟᱜ ᱠᱟᱱᱟ᱾ ᱥᱩᱱᱩᱢ ᱫᱚ ᱞᱚᱞᱚ ᱟᱠᱟᱱ ᱛᱟᱵᱚᱱᱟ᱾ ᱯᱟᱸᱪ ᱯᱷᱚᱲᱚᱱ ᱵᱚᱱ ᱮᱢ ᱮᱫᱟ᱾ ᱨᱟᱸᱫᱷᱩᱱᱤ ᱵᱚᱱ ᱮᱢ ᱠᱮᱫᱟ᱾ ᱢᱤᱫᱴᱟᱝ ᱛᱮᱡᱽᱯᱟᱛᱟ ᱵᱚᱱ ᱮᱢ ᱠᱮᱫᱟ᱾ ᱢᱤᱫᱴᱟᱝ ᱮᱞᱟᱪ ᱱᱟᱥᱮᱱᱟᱜ ᱵᱚᱱ ᱠᱚᱴᱮᱡ ᱟᱠᱟᱫᱟ ᱟᱨ ᱵᱚᱱ ᱠᱷᱟᱸᱡᱚ ᱠᱮᱫᱟ᱾ ᱯᱷᱚᱲᱚᱱ ᱮᱢ ᱵᱟᱲᱟ ᱠᱟᱛᱮ ᱜᱮ ᱚᱱᱟ ᱵᱮᱨᱮᱞ ᱢᱟᱹᱨᱤᱪ ᱵᱟᱨᱭᱟ ᱯᱮᱭᱟ ᱵᱚᱱ ᱴᱩᱠᱨᱟᱹᱣ ᱟᱠᱟᱫᱟ, ᱚᱱᱟ ᱵᱚᱱ ᱠᱷᱟᱸᱡᱚᱭᱮᱫᱟ᱾ ᱤᱱᱟᱹ ᱛᱟᱭᱚᱢ ᱫᱚ ᱦᱚᱛᱚᱫ ᱟᱨ ᱟᱹᱞᱩ ᱵᱚᱱ ᱟᱹᱨᱩᱵ ᱥᱟᱯᱷᱟ ᱟᱠᱟᱫᱟ, ᱚᱱᱟ ᱵᱚᱱ ᱠᱷᱟᱸᱡᱚ ᱞᱮᱜᱮ᱾ ᱦᱚᱛᱚᱫ ᱟᱨ ᱟᱹᱞᱩ ᱫᱚ ᱠᱷᱟᱸᱡᱚ ᱠᱮᱫᱟ ᱵᱚᱱ ᱟᱨ ᱵᱚᱱ ᱜᱷᱟᱱᱴᱟ ᱧᱚᱜ ᱟᱜ ᱠᱟᱱᱟ᱾ ᱯᱷᱩᱞ ᱟᱸᱪ ᱨᱮᱜᱮ ᱵᱚᱱ ᱜᱷᱟᱱᱴᱟ ᱦᱟᱛᱟᱲᱟᱜᱼᱟ᱾ ᱦᱚᱛᱚᱫ ᱟᱨ ᱟᱹᱞᱩ ᱫᱚ ᱵᱷᱟᱡᱟ ᱧᱚᱜ ᱟᱠᱟᱱ ᱛᱟᱵᱚᱱᱟ᱾ ᱱᱤᱛᱚᱜ ᱜᱮ ᱵᱟᱨᱭᱟ ᱵᱤᱞᱟᱹᱛᱤ ᱵᱚᱱ ᱟᱹᱨᱩᱵ ᱥᱟᱯᱷᱟ ᱞᱮᱫᱟ ᱟᱨ ᱵᱚᱱ ᱜᱮᱫ ᱟᱠᱟᱫᱟ, ᱚᱱᱟ ᱵᱚᱱ ᱠᱷᱟᱸᱡᱚ ᱢᱮᱥᱟᱭᱮᱫᱟ᱾ ᱵᱤᱞᱟᱹᱛᱤ ᱠᱷᱟᱸᱡᱚ ᱠᱟᱛᱮ ᱱᱚᱝᱠᱟ ᱵᱚᱱ ᱜᱷᱟᱱᱴᱟ ᱢᱮᱥᱟᱭᱮᱫᱟ᱾ ᱦᱚᱛᱚᱫ ᱟᱨ ᱵᱤᱞᱟᱹᱛᱤ ᱫᱚ ᱞᱟᱸᱵᱟ ᱧᱚᱜ ᱟᱠᱟᱱᱟ᱾ ᱟᱫᱟᱜ ᱞᱮᱠᱟ ᱵᱩᱞᱩᱝ ᱵᱚᱱ ᱞᱟᱜᱟᱣᱟᱜ ᱠᱟᱱᱟ᱾ ᱡᱚᱛᱚ ᱜᱩᱸᱰᱟᱹ ᱢᱚᱥᱞᱟ ᱠᱚ ᱞᱟᱜᱟᱣ ᱠᱟᱛᱮ ᱱᱚᱝᱠᱟ ᱵᱚᱱ ᱜᱷᱟᱱᱴᱟ ᱧᱚᱜ ᱮᱫᱟ ᱟᱨ ᱵᱚᱱ ᱠᱚᱥᱟᱣ ᱧᱚᱜ ᱮᱫᱟ᱾ ᱱᱤᱛᱚᱜ ᱫᱚ ᱛᱷᱚᱲᱟ ᱜᱟᱱ ᱫᱟᱜ ᱵᱚᱱ ᱫᱩᱞᱟᱜ ᱠᱟᱱᱟ ᱟᱨ ᱢᱤᱫ ᱜᱷᱟᱹᱲᱤ ᱟᱸᱪ ᱫᱚᱵᱚᱱ ᱠᱚᱢ ᱠᱟᱜᱼᱟ ᱟᱨ ᱱᱚᱣᱟ ᱛᱷᱟᱹᱨᱤ ᱛᱮᱵᱚᱱ ᱯᱚᱴᱚᱢ ᱦᱟᱛᱟᱲ ᱠᱟᱜ ᱠᱟᱱᱟ᱾ ᱦᱚᱛᱚᱫ ᱩᱛᱩ ᱫᱚ ᱢᱚᱡᱽ ᱚᱠᱚᱡ ᱜᱮ ᱦᱩᱭ ᱟᱠᱟᱱ ᱛᱟᱵᱚᱱᱟ᱾ ᱟᱬᱜᱚ ᱠᱟᱜᱼᱟ ᱵᱚᱱ᱾ ᱵᱟᱹᱴᱤ ᱨᱮ ᱩᱛᱩ ᱫᱚᱵᱚᱱ ᱩᱪᱟᱹᱲ ᱠᱮᱫᱟ᱾ ᱵᱟᱹᱴᱤ ᱦᱚᱯᱚᱱ ᱨᱮᱵᱚᱱ ᱞᱩ ᱞᱮᱜᱮ᱾ ᱩᱛᱩ ᱫᱚ ᱵᱟᱹᱴᱤ ᱦᱚᱯᱚᱱ ᱨᱮᱵᱚᱱ ᱞᱩ ᱥᱟᱹᱛ ᱠᱮᱫᱟ᱾ ᱡᱚᱢ ᱞᱟᱹᱜᱤᱫ ᱨᱮᱰᱤᱭᱮᱱ ᱛᱟᱵᱚᱱᱟ᱾